ᱚᱱᱟ ᱫᱚ ᱪᱮᱫ, ᱥᱚᱦᱟᱜᱤ? ᱦᱮᱸ? ᱚᱱᱟ ᱫᱚ ᱟᱵᱟᱨ ᱞᱟᱡ᱾ ᱪᱮᱫ ᱞᱟᱡ ᱫᱮᱠᱷᱟᱭ ᱢᱮ, ᱯᱷᱟᱨᱪᱟ ᱠᱟᱜ᱾ ᱪᱮᱫᱠᱟ ᱯᱷᱟᱨᱪᱟ ᱟᱠᱟᱫ ᱤᱧ, ᱧᱮᱞ ᱛᱟᱵᱚᱱ ᱯᱮ᱾ ᱮᱠᱪᱩᱭᱮᱞᱤ ᱤᱧ ᱜᱮ ᱟᱹᱜᱩ ᱟᱠᱟᱫᱟᱹᱧ᱾ ᱚᱱᱟ ᱫᱚ ᱡᱚᱸᱫᱽᱨᱟ ᱜᱮ ᱧᱮᱞᱚᱜ ᱜᱮᱭᱟ, ᱵᱟᱠᱷᱟᱱ ᱱᱚᱣᱟ ᱯᱩᱨᱟᱹ ᱥᱟᱯᱷᱟ ᱠᱟᱛᱮ ᱯᱩᱨᱟᱹ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱛᱚ ᱠᱮᱞᱤᱧ ᱥᱮᱛᱟᱜ ᱥᱮᱛᱟᱜ ᱠᱷᱚᱱ ᱜᱮ᱾ ᱟᱨ ᱱᱚᱣᱟ ᱧᱮᱞ ᱛᱟᱵᱚᱱ ᱯᱮ, ᱢᱟ ᱱᱚᱰᱮ ᱫᱩᱲᱩᱵ ᱟᱠᱟᱱᱟᱭ, ᱵᱤᱴᱤ ᱱᱚᱰᱮ ᱡᱷᱤᱞᱟᱝ ᱮ ᱠᱟᱱᱟᱭ, ᱢᱮᱱᱠᱷᱟᱱ ᱵᱤᱴᱤ ᱢᱟ ᱱᱚᱰᱮ ᱨᱟᱜ ᱪᱷᱩᱴᱟᱹᱣ ᱠᱟᱱᱟᱭ᱾ ᱪᱮᱫᱟᱜ ᱨᱟᱜᱮᱜ ᱟᱢ? ᱵᱤᱴᱤ, ᱪᱮᱫᱟᱜ ᱨᱟᱜᱮᱜ ᱟᱢ? ᱦᱮᱸ? ᱨᱮᱸᱜᱮᱡ ᱠᱟᱜ ᱢᱮᱭᱟ? ᱩᱱᱤ ᱦᱚᱸ ᱨᱚᱯᱚᱲ ᱠᱟᱱᱟ ᱟᱯᱮ ᱥᱟᱞᱟᱜ, ᱢᱮᱛᱟ ᱠᱮᱫ ᱯᱮᱭᱟᱭ ᱡᱚᱦᱟᱨ᱾ ᱞᱟᱸᱫᱟᱭ ᱢᱮᱥᱮ ᱠᱟᱹᱴᱤᱡ, ᱞᱟᱸᱫᱟᱭ ᱢᱮ, ᱞᱟᱸᱫᱟᱭ ᱢᱮ᱾ ᱵᱟᱝᱟ, ᱵᱟᱭ ᱞᱟᱸᱫᱟᱭᱟ, ᱞᱟᱹᱭ ᱠᱮᱫ ᱱᱤᱛᱚᱜ ᱫᱚ ᱵᱟᱭ ᱞᱟᱸᱫᱟᱭᱟ᱾ ᱟᱨ ᱱᱤᱛᱚᱜ ᱢᱟ ᱰᱤᱭᱩᱴᱤ ᱧᱩᱨ ᱟᱠᱟᱱᱟ, ᱱᱩᱭ ᱱᱤᱛᱚᱜ ᱵᱷᱩᱞᱟᱹᱭ ᱠᱟᱱᱟᱭ᱾ ᱟᱨ ᱛᱮᱦᱮᱧ ᱛᱩᱯᱩᱭᱟᱵᱚᱱ ᱛᱚ ᱠᱟᱹᱴᱤᱡ ᱪᱩᱞᱩᱝ, ᱡᱚᱫᱮᱭᱟᱵᱚᱱ ᱛᱚ? ᱡᱚᱫ ᱧᱚᱜᱮᱭᱟᱞᱟᱝ᱾ ᱛᱤᱨᱮ? ᱮᱭ ᱛᱚ ᱱᱤᱛᱚᱜ ᱜᱮ᱾ ᱱᱤᱛᱚᱜ ᱜᱮ ᱠᱚᱨᱟᱣ ᱦᱩᱭᱩᱜᱼᱟ᱾ ᱱᱤᱛᱚᱜ ᱪᱷᱟᱫᱽ ᱨᱮ ᱤᱫᱤ ᱠᱟᱛᱮ ᱠᱟᱹᱴᱤᱡ ᱪᱩᱞᱩᱝ᱾ ᱱᱚᱰᱮ ᱠᱚᱨᱟᱣ ᱢᱟᱱᱮ ᱪᱷᱟᱫᱽ ᱨᱮ ᱤᱫᱤᱭᱟᱢ᱾ ᱪᱷᱟᱫᱽ ᱨᱮᱜᱮ ᱵᱮᱥ ᱦᱩᱭᱩᱜᱼᱟ ᱱᱟ? ᱱᱩᱭ ᱠᱟᱹᱴᱤᱡ ᱪᱩᱞᱩᱝ ᱡᱷᱤᱞᱟᱝ ᱦᱟᱛᱟᱲᱮ ᱢᱮ ᱟᱨ ᱚᱠᱚᱭ ᱠᱚ ᱪᱮᱫ ᱠᱚ ᱪᱤᱠᱟᱹ ᱵᱟᱲᱟᱭᱮᱫᱼᱟ ᱚᱱᱟ ᱠᱚ ᱫᱮᱠᱷᱟᱭ ᱯᱮ᱾ ᱱᱚᱜᱼᱚᱭ ᱧᱮᱞ ᱛᱟᱵᱚᱱ ᱯᱮ ᱪᱮᱫ ᱪᱷᱟᱰᱟᱭᱮᱫᱼᱟ ᱠᱤᱱ ᱵᱟᱯᱤ᱾ ᱟᱨ ᱱᱚᱱᱛᱮ ᱨᱮ ᱵᱟᱹᱵᱩ ᱪᱷᱩᱴᱟᱹᱣ ᱟᱠᱟᱱᱟᱭ᱾ ᱩᱱ ᱦᱤᱞᱳᱜ ᱢᱟ ᱧᱮᱞ ᱞᱮᱭᱟ ᱯᱮ ᱥᱳᱱᱟ ᱪᱷᱟᱰᱟ ᱞᱮᱜᱼᱟᱭ ᱟᱨ ᱟᱞᱮ ᱡᱚᱢ ᱞᱮᱜᱼᱟ ᱞᱮ ᱯᱮ ᱦᱚᱲ ᱛᱮ᱾ ᱮᱛᱚ ᱥᱤᱵᱤᱞ ᱵᱩᱡᱷᱟᱹᱜ ᱠᱟᱱ ᱛᱟᱦᱮᱱᱟ ᱠᱤᱱ, ᱛᱮᱦᱮᱧ ᱫᱚ ᱵᱟᱯᱤ ᱟᱨ ᱵᱟᱹᱵᱩ ᱦᱚᱸ ᱡᱚᱢ ᱦᱚᱪᱚ ᱠᱤᱱᱟᱞᱤᱧ᱾ ᱫᱟᱲᱮᱭᱟᱜ ᱠᱟᱱᱟ ᱵᱤᱱ ᱥᱮ? ᱪᱷᱟᱰᱟᱜ ᱠᱟᱱᱟ ᱥᱮ ᱟᱨ ᱠᱟᱹᱴᱤᱡ ᱞᱚᱞᱚ ᱫᱟᱜ ᱫᱚᱨᱠᱟᱨ? ᱞᱚᱞᱚ ᱫᱟᱜ ᱫᱚᱨᱠᱟᱨᱚᱜ ᱜᱮᱭᱟ᱾ ᱚᱠᱚᱭ ᱠᱚ ᱡᱚᱢ ᱜᱮᱭᱟ ᱯᱮ, ᱠᱚᱢᱮᱱᱴ ᱨᱮ ᱱᱤᱦᱟᱹᱛ ᱞᱟᱹᱭ ᱛᱟᱵᱚᱱ ᱯᱮ᱾ ᱟᱢ ᱡᱚᱢ ᱜᱮᱭᱟᱢ ᱵᱟᱹᱵᱩ? ᱵᱟᱹᱵᱩᱣᱟᱜ ᱯᱷᱮᱵᱟᱨᱮᱴ ᱡᱤᱞ ᱠᱷᱚᱱᱟᱜ ᱱᱚᱣᱟ ᱴᱮᱥᱴᱤ ᱵᱩᱡᱷᱟᱹᱜ ᱠᱟᱱᱟ᱾ ᱯᱩᱨᱟᱹ ᱫᱚᱠᱟᱱᱫᱟᱨ ᱞᱮᱠᱟ ᱫᱩᱲᱩᱵ ᱟᱠᱟᱱᱟ᱾ ᱵᱟᱹᱵᱩ ᱫᱚ ᱪᱮᱠᱟ ᱧᱮᱞᱚᱜ ᱠᱟᱱᱟ, ᱫᱚᱠᱟᱱᱫᱟᱨ ᱞᱮᱠᱟ, ᱟᱨ ᱵᱟᱯᱤ ᱫᱚ ᱧᱮᱞᱚᱜ ᱠᱟᱱᱟ ᱦᱮᱞᱯᱟᱨ ᱞᱮᱠᱟ᱾ ᱛᱚ ᱯᱷᱟᱭᱱᱟᱞᱤ ᱪᱷᱟᱰᱟ ᱠᱚ ᱦᱩᱭ ᱪᱟᱵᱟᱭᱮᱱᱟ, ᱦᱟᱨᱛᱟ ᱠᱚ ᱡᱷᱚᱛᱚ ᱪᱷᱟᱰᱟ ᱦᱩᱭ ᱠᱮᱜᱼᱟ ᱞᱤᱧ᱾ ᱱᱚᱰᱮ ᱫᱚ ᱵᱟᱹᱵᱩ ᱫᱚ ᱜᱮᱫ ᱦᱚᱪᱚ ᱢᱮᱛᱟ ᱠᱟᱫᱮᱭᱟ ᱠᱚ᱾ ᱛᱮᱦᱮᱧ ᱫᱚ ᱱᱩᱭ ᱜᱮ ᱠᱟᱹᱢᱤ ᱦᱚᱪᱚᱭᱮ ᱠᱟᱱᱟ ᱠᱚ, ᱵᱮᱪᱟᱨᱟ ᱩᱱᱤ ᱡᱚᱢ ᱥᱟᱱᱟ ᱞᱮᱫᱮᱭᱟ, ᱩᱱᱤ ᱜᱮ ᱠᱟᱹᱢᱤ ᱦᱚᱪᱚᱭᱮ ᱠᱟᱱᱟ ᱯᱮ᱾ ᱩᱱᱤ ᱟᱨ ᱡᱚᱢ ᱛᱟᱯᱮᱭᱟᱭ? ᱟᱨ ᱱᱚᱛᱮ ᱨᱮᱫᱚ ᱥᱚᱦᱟᱜᱤ ᱫᱚ ᱨᱟᱯᱟᱜ ᱪᱷᱩᱴᱟᱹᱣ ᱟᱠᱟᱱᱟᱭ᱾ ᱠᱟᱹᱴᱤᱡ ᱪᱩᱞᱩᱝ ᱚᱱᱟ ᱦᱩᱰᱤᱧ ᱦᱩᱰᱤᱧ ᱦᱟᱨᱛᱟ ᱨᱮ ᱛᱟᱦᱮᱸ ᱫᱚᱦᱚᱜ ᱜᱮᱭᱟ ᱩᱵ ᱠᱚ, ᱚᱱᱟ ᱠᱚ ᱵᱮᱥ ᱞᱮᱠᱟ ᱠᱟᱹᱴᱤᱡ ᱪᱩᱞᱩᱝ ᱪᱷᱟᱰᱟᱭᱮᱜᱼᱟᱭ᱾ ᱤᱧᱟᱹᱜ ᱠᱟᱹᱢᱤ ᱫᱚ ᱦᱩᱭᱩᱜ ᱠᱟᱱᱟ ᱚᱱᱟᱜᱮ᱾ ᱵᱟᱥ, ᱟᱨ ᱪᱚᱸᱫᱟ ᱫᱚ? ᱟᱵᱟᱨ ᱪᱚᱸᱫᱟ ᱫᱟᱭᱤᱛᱛᱚ ᱫᱚ ᱢᱟ᱾ ᱢᱟᱱᱮ ᱡᱷᱚᱛᱚ ᱦᱚᱲ ᱠᱟᱹᱢᱤ ᱰᱤᱵᱷᱟᱭᱤᱰ ᱡᱚᱝᱟ ᱟᱠᱟᱱᱟ ᱵᱚᱱ᱾ ᱦᱳᱭ᱾ ᱡᱚᱢ ᱞᱟᱹᱜᱤᱫ ᱯᱩᱨᱟᱹ ᱢᱟᱱᱮ ᱡᱷᱚᱛᱚ ᱦᱚᱲ ᱫᱚ ᱡᱚᱢ ᱥᱟᱱᱟᱭᱮᱫ ᱠᱚᱣᱟ, ᱠᱟᱹᱢᱤ ᱦᱚᱸ ᱠᱟᱹᱢᱤ ᱥᱟᱱᱟᱭᱮᱫ ᱠᱚᱣᱟ᱾ ᱥᱟᱶᱛᱮ ᱠᱟᱹᱴᱤᱡ ᱪᱩᱞᱩᱝ ᱱᱚᱣᱟ ᱦᱚᱸ ᱟᱹᱜᱩ ᱛᱚᱨᱟ ᱟᱠᱟᱜ ᱟᱹᱧ, ᱚᱱᱟ ᱦᱚᱴᱚᱜ ᱠᱚ, ᱚᱱᱟ ᱫᱚ ᱪᱮᱫ ᱞᱟᱹᱭ ᱜᱮᱭᱟ ᱠᱚ? ᱱᱚᱜᱼᱚ ᱱᱟ ᱫᱚ ᱪᱮᱫ ᱞᱟᱹᱭ ᱜᱮᱭᱟ ᱠᱚ? ᱡᱷᱚᱛᱚ ᱦᱚᱲ ᱠᱚᱢᱮᱱᱴ ᱛᱟᱵᱚᱱ ᱯᱮ᱾ ᱚᱱᱟ ᱫᱚ ᱤᱞ, ᱤᱭᱟᱹ, ᱪᱮᱫ ᱠᱟᱱᱟ? ᱤᱞ ᱢᱟ ᱤᱧ ᱞᱟᱹᱭᱮᱫ ᱛᱟᱦᱮᱱᱟ, ᱚᱱᱟ ᱟᱢ ᱢᱟ ᱢᱟᱱᱟ ᱠᱮᱜᱼᱟᱢ᱾ ᱚᱱᱟ ᱤᱞ ᱵᱚᱲᱚ ᱞᱟᱹᱭ ᱜᱮᱭᱟ ᱠᱚ, ᱤᱞ ᱚᱱᱟ ᱢᱟ ᱵᱮᱝᱜᱚᱞᱤ ᱛᱮ᱾ ᱤᱱ ᱵᱚᱲᱚ᱾ ᱤᱱ ᱵᱚᱨᱚ᱾ ᱟᱪᱪᱷᱟ, ᱤᱱ ᱵᱚᱨᱚ ᱞᱟᱹᱭ ᱜᱮᱭᱟ ᱠᱚ ᱯᱟᱨᱟ᱾ ᱵᱚᱨᱚ ᱫᱚ ᱵᱟᱝ, ᱤᱱ ᱵᱚᱲᱚ᱾ ᱤᱱ ᱵᱚᱨᱚ᱾ ᱤᱱ ᱵᱚᱨᱚ ᱟᱹᱜᱩ ᱠᱟᱜ ᱟᱹᱧ, ᱥᱟᱶᱛᱮ ᱦᱚᱴᱚᱜ, ᱱᱚᱣᱟ ᱢᱟ ᱠᱚᱨᱟᱲᱚ ᱞᱟᱹᱭ ᱜᱮᱭᱟ ᱠᱚ ᱩᱲᱤᱭᱟᱹ ᱛᱮ᱾ ᱠᱚᱨᱟᱲᱚ᱾ ᱚᱱᱟ ᱫᱚ ᱞᱟᱹᱭ ᱜᱮᱭᱟ ᱠᱚ ᱪᱮᱫ ᱟᱵᱚ ᱥᱟᱱᱛᱟᱲ ᱛᱮ ᱪᱮᱫ ᱞᱟᱹᱭ ᱜᱮᱭᱟ ᱠᱚ? ᱠᱩᱸᱰᱤ, ᱠᱩᱸᱰᱤ᱾ ᱠᱩᱸᱰᱤ, ᱠᱩᱸᱰᱤ, ᱦᱳᱭ, ᱠᱩᱸᱰᱤ ᱴᱷᱤᱠ᱾ ᱥᱟᱱᱛᱟᱲ ᱛᱮ ᱫᱚ ᱵᱟᱭ ᱵᱟᱰᱟᱭᱟ᱾ ᱚᱱᱟ ᱫᱚ ᱪᱮᱫ? ᱥᱟᱜᱤ? ᱦᱮᱸ? ᱚᱱᱟ ᱫᱚ ᱟᱵᱟᱨ ᱥᱤᱢ ᱞᱟᱡ, ᱫᱮᱠᱷᱟᱭ ᱢᱮ, ᱯᱷᱟᱨᱪᱟ ᱟᱠᱟᱱ᱾ ᱪᱮᱫᱠᱟ ᱯᱷᱟᱨᱪᱟ ᱟᱠᱟᱫ ᱤᱧ, ᱧᱮᱞ ᱛᱟᱵᱚᱱ ᱯᱮ᱾ ᱮᱠᱪᱩᱭᱮᱞᱤ ᱤᱧ ᱜᱮ ᱟᱹᱜᱩ ᱟᱠᱟᱫ ᱟᱹᱧ᱾ ᱚᱱᱟ ᱫᱚ ᱡᱚᱸᱫᱽᱨᱟ ᱜᱮ ᱧᱮᱞᱚᱜ ᱜᱮᱭᱟ, ᱵᱟᱠᱷᱟᱱ ᱱᱚᱣᱟ ᱯᱩᱨᱟᱹ ᱥᱟᱯᱷᱟ ᱠᱟᱛᱮ ᱯᱩᱨᱟᱹ ᱧᱮᱞ ᱯᱮ ᱞᱟᱡ᱾ ᱟᱡ ᱛᱟᱠᱚ ᱫᱚ ᱱᱚᱣᱟ ᱫᱚ ᱵᱟᱠᱚ ᱟᱹᱜᱩᱭ ᱜᱮᱭᱟ ᱠᱚ, ᱠᱤᱱᱛᱩ ᱤᱧ ᱫᱚ ᱟᱹᱜᱩ ᱥᱟᱱᱟᱧ ᱜᱮᱭᱟ, ᱤᱧ ᱜᱮ ᱥᱟᱞᱟᱭ ᱜᱤᱧ᱾ ᱟᱨ ᱱᱚᱝᱠᱟ ᱧᱮᱞᱟ ᱯᱩᱨᱟᱹ ᱱᱚᱣᱟ ᱜᱮ ᱟᱨᱚ ᱥᱟᱯᱷᱟ ᱟᱠᱟᱱᱟ, ᱧᱮᱞ ᱢᱮ᱾ ᱱᱚᱣᱟ ᱫᱚ ᱦᱩᱭᱩᱜ ᱠᱟᱱᱟ ᱪᱟᱠᱷᱱᱟ᱾ ᱦᱳᱭ, ᱦᱚᱲ ᱵᱟᱠᱚ ᱡᱚᱢ ᱜᱮᱭᱟ ᱠᱚ ᱥᱮ ᱱᱟ, ᱠᱤᱱᱛᱩ ᱟᱹᱞᱤᱧ ᱫᱚ ᱱᱚᱣᱟ ᱜᱮ ᱤᱧ ᱫᱚ ᱡᱟᱹᱥᱛᱤ ᱠᱩᱥᱤᱭᱟᱜ ᱜᱤᱧ᱾ ᱟᱨ ᱱᱚᱰᱮ ᱠᱟᱴᱟ ᱯᱷᱟᱴᱟ ᱠᱚ ᱟᱹᱜᱩ ᱠᱟᱜᱼᱟᱭ᱾ ᱥᱟᱜᱮ ᱞᱟᱹᱭᱟ, "ᱪᱮᱫ ᱥᱚᱫᱟᱲᱮ ᱡᱤᱞ ᱡᱚᱢᱟ? ᱱᱚᱣᱟ ᱠᱚᱜᱮ ᱡᱚᱢ ᱞᱮᱜᱮ ᱵᱚᱱ᱾" ᱟᱨ ᱵᱷᱟᱵᱤ ᱯᱮ, ᱱᱚᱣᱟ ᱡᱷᱚᱛᱚ ᱩᱱᱟᱹᱜ ᱜᱟᱱ ᱠᱤᱪᱷᱩ, ᱱᱚᱣᱟ, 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 ᱱᱚᱣᱟ ᱡᱷᱚᱛᱚ ᱢᱮᱥᱟ ᱠᱟᱛᱮ 100 ᱴᱟᱠᱟ᱾ ᱦᱳᱭ, 100 ᱴᱟᱠᱟ, ᱦᱮᱸ? ᱢᱟᱛᱨᱚ 100 ᱴᱟᱠᱟ᱾ ᱱᱩᱠᱩ ᱥᱮᱱ ᱨᱮᱫᱚ ᱱᱚᱣᱟ ᱫᱚ ᱡᱟᱹᱥᱛᱤ ᱜᱮ ᱞᱟᱜᱟᱜ ᱜᱮᱭᱟ᱾ ᱦᱳᱭ᱾ ᱱᱩᱠᱩ ᱢᱟ ᱯᱩᱨᱟᱹ ᱥᱚᱥᱛᱟ ᱞᱮᱠᱟ ᱵᱩᱡᱷᱟᱹᱣᱮᱫᱼᱟ ᱠᱚ ᱟᱨ ᱱᱚᱣᱟ ᱜᱮ ᱡᱚᱢ ᱥᱟᱱᱟᱭᱮᱫ ᱠᱚᱣᱟ᱾ ᱵᱟᱹᱵᱩ ᱢᱟ ᱥᱚᱠ ᱩᱛᱟᱹᱨ ᱮᱱᱟ, ᱦᱮᱸ? 100 ᱴᱟᱠᱟ ᱱᱚᱣᱟ? ᱮ ᱵᱟᱹᱵᱩ, ᱱᱚᱣᱟ ᱫᱚ ᱪᱷᱟᱰᱟ ᱠᱟᱢ ᱥᱮ ᱱᱚᱝᱠᱟ ᱜᱮ ᱫᱚᱦᱚ ᱠᱟᱢ? ᱤᱧ ᱫᱚ ᱵᱮᱥ ᱜᱮ ᱪᱷᱟᱰᱟ ᱟᱠᱟᱧ᱾ ᱚᱱᱟ ᱫᱚ ᱪᱷᱟᱰᱟ ᱠᱟᱱᱟ ᱠᱚ ᱥᱮ ᱦᱳᱭ, ᱪᱮᱫ? ᱪᱷᱟᱰᱟ ᱟᱠᱟᱱᱟ, ᱪᱷᱟᱰᱟ ᱟᱠᱟᱱᱟ᱾ ᱚᱱᱟ ᱫᱚ ᱚᱱᱠᱟ ᱜᱮ ᱢᱟᱱᱮ ᱵᱟᱝ? ᱟᱢ ᱫᱚ ᱠᱟᱹᱬᱤ ᱜᱮᱭᱟᱢ᱾ ᱥᱟᱵ ᱢᱮ ᱥᱟᱥᱟᱝ ᱫᱮᱠᱷᱤ᱾ ᱥᱟᱥᱟᱝ ᱧᱮᱞᱚᱜ ᱠᱟᱱᱟ ᱛᱚ? ᱫᱤᱫᱤ, ᱥᱟᱵ ᱢᱮᱥᱮ᱾ ᱫᱤᱫᱤ, ᱥᱟᱵ ᱢᱮᱥᱮ᱾ ᱪᱷᱟᱰᱟ ᱠᱟᱱᱟ ᱵᱟᱝ? ᱪᱷᱟᱰᱟ ᱠᱟᱜᱼᱟᱭ ᱨᱮ ᱵᱟᱹᱵᱩ᱾ ᱢᱟᱱᱮ ᱮᱠᱪᱩᱭᱮᱞᱤ ᱥᱟᱥᱟᱝ ᱜᱮ ᱧᱮᱞᱚᱜ ᱠᱟᱱᱟ ᱛᱚ, ᱟᱫᱷᱟ ᱥᱟᱥᱟᱝ ᱟᱫᱷᱟ ᱯᱩᱸᱰ᱾ ᱪᱷᱟᱰᱟ ᱠᱟᱱᱟ ᱵᱟᱝ? ᱦᱮᱸ, ᱪᱷᱟᱰᱟ ᱠᱟᱱᱟ᱾ ᱪᱷᱟᱰᱟ ᱠᱟᱱᱟ᱾ ᱦᱚᱸ, ᱪᱷᱟᱰᱟ᱾ ᱧᱮᱞ ᱛᱟᱵᱚᱱ ᱯᱮ ᱛᱤᱱᱟᱹᱜ ᱜᱟᱱ ᱦᱮᱱᱟᱝ ᱢᱟ ᱧᱩᱛ ᱧᱩᱛ ᱨᱮ ᱵᱟᱝ ᱧᱮᱞᱚᱜ ᱠᱟᱱ ᱛᱟᱦᱮᱱᱟ᱾ ᱱᱚᱣᱟ ᱫᱚ ᱠᱟᱸᱪ ᱤᱭᱟᱹ ᱵᱟᱞᱟ, ᱢᱟᱱᱮ ᱵᱟᱝ ᱥᱮᱸᱠᱟ ᱠᱟᱹᱧ, ᱱᱚᱣᱟ ᱥᱮᱸᱠᱟ ᱠᱟᱹᱧ᱾ ᱟᱨ ᱱᱚᱣᱟ ᱧᱮᱞ ᱛᱟᱵᱚᱱ ᱯᱮ, ᱱᱚᱰᱮ ᱵᱟᱨᱭᱟ ᱢᱮᱱᱟᱜᱼᱟ, ᱱᱚᱰᱮ ᱢᱮᱱᱟᱜᱼᱟ, ᱡᱷᱚᱛᱚ ᱠᱤᱪᱷᱩ ᱢᱮᱥᱟ ᱠᱟᱛᱮ ᱢᱟᱛᱨᱚ 100 ᱴᱟᱠᱟ᱾ ᱵᱟᱹᱵᱩ ᱫᱚ ᱜᱮᱫ ᱜᱮᱫ ᱛᱮ ᱞᱟᱸᱜᱟ ᱪᱟᱵᱟᱭᱮᱱᱟᱭ᱾ ᱟᱨ ᱢᱤᱫ ᱦᱚᱲ ᱞᱟᱸᱜᱟ ᱪᱟᱵᱟ ᱠᱟᱛᱮ ᱪᱮᱫ ᱪᱤᱠᱟᱹᱭᱮᱫᱼᱟᱭ ᱧᱮᱞᱮ ᱯᱮ᱾ ᱟᱨ ᱟᱢ ᱫᱚ ᱮᱠᱞᱟ ᱮᱠᱞᱟ ᱧᱩᱭᱟᱢ, ᱟᱨ ᱵᱟᱹᱵᱩ ᱫᱚ? ᱤᱧ ᱜᱮ ᱯᱮᱥᱮᱱᱴ ᱠᱟᱱ ᱫᱚᱧ᱾ ᱵᱟᱦ᱾ ᱢᱟᱱᱮ ᱰᱟᱸᱰᱟ ᱠᱚ ᱡᱚᱛᱚ ᱦᱟᱹᱥᱩ ᱪᱟᱵᱟᱭᱮᱱ ᱛᱤᱧᱟ᱾ ᱤᱧ ᱡᱟᱹᱥᱛᱤ ᱜᱷᱟᱹᱲᱤᱡ ᱦᱚᱸ ᱵᱟᱝ ᱠᱚᱨᱟᱣ ᱠᱟᱹᱧ, ᱡᱟᱥᱴ ᱞᱟᱥᱴ ᱯᱷᱤᱱᱤᱥᱤᱝ᱾ ᱩᱱᱠᱩ ᱥᱮᱬᱟ ᱥᱮᱬᱟ ᱤᱞ ᱫᱚ ᱚᱪᱚᱜ ᱠᱟᱜᱼᱟ ᱠᱚ, ᱤᱧ ᱫᱚ ᱠᱷᱟᱹᱞᱤ ᱦᱩᱰᱤᱧ ᱦᱩᱰᱤᱧ ᱪᱟᱞᱟᱣ ᱠᱟᱛᱮ ᱠᱚᱨᱟᱣ ᱠᱟᱹᱧ ᱟᱨ ᱡᱟᱥᱴ ᱥᱮᱸᱠᱟ ᱠᱟᱹᱧ᱾ ᱚᱱᱟ ᱨᱮᱜᱮ ᱤᱧᱟᱹᱜ ᱢᱟᱱᱮ ᱦᱟᱞᱚᱛ ᱠᱷᱟᱨᱟᱯ᱾ ᱟᱨ ᱛᱤᱱᱟᱹᱜ ᱥᱮᱬᱟ ᱟᱹᱜᱩ ᱠᱟᱫᱮᱭᱟ, ᱰᱟᱵᱩ ᱟᱹᱜᱩ ᱢᱮᱛᱟ ᱠᱟᱹᱧ, ᱢᱟᱱᱮ ᱩᱱᱟᱹᱜ ᱥᱮᱬᱟ ᱟᱹᱜᱩᱭᱟ᱾ ᱟᱫᱚ ᱧᱩᱭᱟᱢ ᱡᱩᱫᱤ, ᱢᱟᱱᱮ ᱨᱩᱣᱟᱹᱜ ᱠᱚ ᱯᱷᱟᱨᱪᱟ ᱩᱛᱟᱹᱨᱚᱜᱼᱟ᱾ ᱟᱨ ᱠᱟᱹᱴᱤᱡ ᱞᱟᱡ ᱜᱚᱨᱚᱢ ᱟᱠᱟᱱᱟ ᱛᱚ, ᱚᱱᱟ ᱠᱷᱟᱹᱛᱤᱨ ᱛᱮ᱾ ᱞᱟᱡ ᱜᱚᱨᱚᱢ ᱟᱠᱟᱱᱟ, ᱟᱵᱟᱨ ᱪᱮᱫ ᱠᱚ ᱟᱹᱜᱩ ᱠᱟᱜ ᱠᱚ ᱧᱮᱞᱮᱫᱼᱟ ᱯᱮ ᱛᱚ? ᱞᱟᱡ ᱫᱚ ᱜᱚᱨᱚᱢᱚᱜ ᱜᱮᱭᱟ ᱥᱮ ᱞᱚᱞᱚᱜ ᱜᱮᱭᱟ? ᱦᱳᱭ, ᱞᱚᱞᱚ ᱢᱟᱱᱮ ᱢᱤᱫᱴᱟᱝ ᱜᱚᱨᱚᱢ᱾ ᱢᱩ ᱥᱚᱫᱟ ᱜᱚᱨᱚᱢ ᱨᱮ ᱛᱟᱦᱮᱱ ᱜᱮᱭᱟ᱾ ᱦᱮᱸ᱾ ᱚᱱᱟᱜᱮ, ᱩᱱᱟᱹᱜ ᱪᱚᱨᱚᱠ ᱨᱮᱥᱤᱯᱤ ᱦᱩᱭᱩᱜ ᱠᱟᱱᱟ, ᱤᱧ ᱵᱟᱝ ᱡᱚᱢ ᱫᱟᱲᱮᱭᱟᱜ᱾ ᱟᱫᱚ ᱞᱟᱡ ᱫᱚ ᱪᱮᱫᱟᱜ ᱴᱷᱟᱱᱰᱟᱭᱮᱫ ᱟᱢ ᱛᱟᱦᱚᱞᱮ? ᱦᱮᱸ? ᱢᱟᱱᱮ ᱠᱟᱹᱴᱤᱡ ᱪᱩᱞᱩᱝ ᱡᱚᱢ ᱞᱟᱹᱜᱤᱫ ᱞᱟᱦᱟ ᱠᱷᱚᱱ ᱯᱨᱤᱯᱟᱨᱮᱥᱚᱱ ᱪᱟᱹᱞᱩᱜ ᱠᱟᱱᱟ᱾ ᱪᱚᱞᱚ, ᱪᱚᱞᱚ, ᱴᱷᱤᱠ ᱜᱮᱭᱟ, ᱟᱢ ᱧᱩᱭ ᱢᱮ᱾ ᱡᱩᱫᱤ ᱵᱟᱹᱲᱛᱤᱜ ᱠᱟᱱᱟ, ᱤᱧ ᱮᱢᱟᱹᱧ ᱢᱮ᱾ ᱦᱳᱭ, ᱫᱟᱜ ᱠᱚ ᱧᱩ ᱵᱟᱲᱟ ᱠᱟᱛᱮ ᱛᱟᱨᱯᱚᱨ ᱛᱩᱯᱩ ᱦᱩᱭᱩᱜᱼᱟ᱾ ᱦᱳᱭ᱾ ᱟᱨ ᱛᱟᱨᱯᱚᱨ ᱪᱚᱸᱫᱟ ᱠᱚ ᱦᱩᱭᱩᱜ ᱠᱟᱱᱟ ᱱᱟᱜ, ᱛᱟᱨᱯᱚᱨᱮ ᱮᱠᱵᱟᱨ ᱡᱚᱢ ᱟᱢ ᱞᱟᱦᱟ ᱨᱮᱜᱮ ᱛᱩᱯᱩᱱ ᱢᱮ᱾ ᱫᱮᱞᱮ ᱰᱨᱮᱥᱤᱝ ᱯᱷᱮᱥᱤᱝ ᱠᱚ ᱡᱷᱚᱛᱚ ᱠᱚᱨᱟᱭᱤᱧ ᱱᱟᱜ᱾ ᱦᱳᱭ, ᱰᱨᱮᱥᱤᱝ ᱟᱵᱟᱨ ᱵᱟᱹᱠᱤ ᱢᱮᱱᱟᱜ ᱛᱤᱧᱟ᱾ ᱟᱨ ᱡᱚᱢ ᱴᱟᱭᱤᱢ ᱨᱮ ᱮᱠᱵᱟᱨ ᱦᱤᱡᱩᱜ ᱠᱟᱱᱟ ᱞᱮ ᱱᱟᱜ, ᱪᱮᱫᱠᱟ ᱢᱟ ᱩᱛᱩᱭᱮᱫᱼᱟᱭ ᱱᱟᱜ ᱧᱮᱞ ᱦᱩᱭᱩᱜᱼᱟ᱾ ᱮᱠᱫᱚᱢ᱾ ᱱᱤᱛᱚᱜ ᱯᱷᱟᱭᱱᱟᱞ ᱴᱟᱪ ᱞᱟᱹᱜᱤᱫ ᱦᱮᱡ ᱥᱮᱴᱮᱨ ᱟᱠᱟᱱᱟᱭ᱾ ᱯᱷᱟᱭᱱᱟᱞ ᱫᱚ ᱵᱟᱝ, ᱢᱟᱱᱮ ᱡᱩᱫᱤ ᱞᱟᱹᱭ ᱤᱧ ᱫᱚ ᱵᱟᱝ ᱠᱟᱹᱢᱤ ᱜᱮ᱾ ᱟᱨᱮ ᱤᱧ ᱡᱩᱫᱤ ᱵᱟᱝ ᱪᱚᱸᱫᱟᱭᱟᱹᱧ ᱥᱮ, ᱱᱤᱛ ᱫᱷᱟᱹᱵᱤᱡ ᱚᱠᱚᱭ ᱟᱢ, ᱢᱟᱱᱮ ᱟᱢ ᱥᱤᱵᱤᱞ ᱜᱮ ᱵᱟᱝ ᱥᱤᱵᱤᱞᱚᱜ ᱛᱟᱢᱟ᱾ ᱦᱳᱭ᱾ ᱯᱷᱟᱭᱱᱟᱞ ᱴᱟᱪ ᱫᱚ ᱵᱟᱝᱟ, ᱞᱟᱹᱭ ᱢᱮ ᱱᱩᱭ ᱫᱚ ᱢᱮᱱ ᱥᱮᱯ, ᱢᱟᱱᱮ ᱩᱱᱤ ᱫᱚ ᱦᱮᱡ ᱠᱟᱛᱮ ᱠᱷᱟᱹᱞᱤ ᱡᱟᱥᱴ ᱧᱮᱞᱟᱭ, ᱤᱨ ᱜᱚᱫ ᱠᱟᱜᱼᱟᱭ, ᱚᱱᱟᱜᱮ ᱥᱤᱵᱤᱞ᱾ ᱟᱨ ᱱᱚᱜᱼᱚᱭ ᱱᱤᱛᱚᱜ ᱱᱚᱰᱮ ᱠᱚᱥᱟᱭᱮᱫᱼᱟᱭ, ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ, ᱯᱩᱨᱟᱹ ᱴᱮᱥᱴᱤ ᱴᱮᱥᱴᱤ, ᱢᱚᱱᱮ ᱦᱚᱪᱪᱷᱮ ᱱᱤᱛᱚᱜ ᱠᱚᱥᱟ ᱜᱮ ᱡᱚᱢ ᱞᱮᱜᱮ ᱵᱚᱱ ᱱᱟ᱾ ᱦᱳᱭ᱾ ᱢᱟᱱᱮ ᱵᱩᱡᱷᱟᱹᱣ ᱵᱟᱝ ᱵᱩᱡᱷᱟᱹᱜ ᱠᱟᱱᱟ ᱡᱮ 100 ᱴᱟᱠᱟ ᱨᱮ ᱱᱤᱱᱟᱹᱜ, ᱢᱟᱱᱮ 2 ᱠᱤᱞᱳ ᱠᱤ 3 ᱠᱤᱞᱳ ᱡᱤᱞ ᱦᱩᱭᱩᱜᱼᱟ᱾ ᱦᱮᱸ᱾ ᱢᱟᱱᱮ ᱵᱷᱟᱹᱵᱤ ᱯᱮ, ᱤᱧ ᱦᱚᱸ ᱵᱟᱝ ᱵᱩᱡᱷᱟᱹᱣ, ᱪᱮᱫᱟᱜ ᱵᱮᱠᱟᱨ 200-300 ᱴᱟᱠᱟ ᱠᱟᱛᱮ ᱟᱹᱜᱩᱭ? ᱢᱟᱱᱮ ᱡᱤᱞ ᱪᱮᱫ ᱟᱹᱜᱩᱭᱟᱢ, ᱛᱟᱭ ᱛᱚ? ᱦᱳᱭ, ᱦᱳᱭ᱾ ᱦᱳᱭ, ᱟᱨ ᱡᱤᱞ ᱠᱷᱚᱱ ᱱᱚᱣᱟ ᱦᱚᱸ ᱡᱟᱹᱥᱛᱤ ᱴᱮᱥᱴᱤ ᱜᱮ ᱵᱩᱡᱷᱟᱹᱜ ᱜᱮᱭᱟ᱾ ᱟᱨ ᱚᱱᱟ ᱨᱮ ᱪᱤᱠᱮᱱ ᱵᱨᱮᱥᱴ ᱮᱢ ᱠᱟᱜᱼᱟ ᱠᱚ᱾ ᱚᱱᱟ ᱵᱮᱥ ᱵᱟᱝ ᱵᱩᱡᱷᱟᱹᱜ ᱵᱮᱥ ᱵᱟᱝ ᱵᱩᱡᱷᱟᱹᱜ ᱜᱮᱭᱟ᱾ ᱦᱳᱭ᱾ ᱚᱱᱟᱜᱮ ᱵᱮᱥ ᱜᱮᱭᱟ, ᱦᱚᱲᱢᱚ ᱞᱟᱹᱜᱤᱫ ᱫᱚ ᱵᱮᱥ ᱜᱮ᱾ ᱛᱚ ᱱᱚᱜᱼᱚᱭ ᱱᱤᱛᱚᱜ ᱯᱷᱟᱭᱱᱟᱞ ᱨᱮᱰᱤ ᱪᱟᱵᱟ ᱟᱠᱟᱱᱟ ᱟᱹᱞᱩ ᱟᱨ ᱠᱟᱹᱴᱤᱡ ᱪᱩᱞᱩᱝ ᱫᱟᱜ ᱮᱢ ᱠᱟᱛᱮ ᱠᱟᱹᱴᱤᱡ ᱪᱩᱞᱩᱝ ᱦᱮᱰᱮᱡ ᱞᱮᱠᱷᱟᱱ ᱜᱮ ᱦᱩᱭᱩᱜᱼᱟ᱾ ᱦᱳᱭ, ᱦᱳᱭ᱾ ᱤᱥᱤᱱ ᱟᱠᱟᱱᱟ ᱱᱟ᱾ ᱚ, ᱱᱚᱣᱟ ᱫᱚ ᱠᱚᱥᱟᱭᱮᱫᱼᱟ ᱵᱤᱱ ᱵᱟᱝ? ᱦᱳᱭ᱾ ᱟᱡ ᱢᱟ, ᱥᱚᱨᱤ, ᱤᱧ ᱜᱮ ᱢᱮᱱ ᱥᱮᱯ, ᱤᱧ ᱟᱨ ᱠᱩᱞᱤ ᱠᱟᱹᱱᱟᱹᱧ᱾ ᱦᱮᱸ, ᱟᱡ ᱫᱚ ᱪᱮᱫ ᱫᱚ ᱵᱟᱭ ᱵᱟᱲᱟᱭᱟ, ᱱᱤᱛᱚᱜ ᱦᱮᱡ ᱠᱟᱛᱮ ᱡᱮᱦᱮᱛᱩ ᱠᱷᱟᱹᱞᱤ ᱴᱟᱪ ᱟᱠᱟᱭ, ᱚᱱᱟ ᱠᱷᱟᱹᱛᱤᱨ ᱛᱮ ᱪᱮᱫ ᱫᱚ ᱵᱟᱭ ᱵᱟᱲᱟᱭᱟ ᱪᱮᱫ ᱪᱟᱹᱞᱩᱜ ᱠᱟᱱᱟ᱾ ᱢᱟᱱᱮ ᱩᱱᱤ ᱱᱚᱜᱼᱚ ᱱᱟ ᱠᱷᱟᱹᱛᱤᱨ ᱛᱮ ᱟᱹᱜᱩ ᱠᱟᱫᱤᱧᱟᱭ, ᱛᱟᱠᱤ ᱟᱢ ᱡᱚᱴᱮᱫ ᱢᱮ, ᱛᱟᱦᱞᱮ ᱡᱩᱫᱤ ᱵᱮᱥᱚᱜ ᱠᱷᱟᱱ ᱤᱧᱟᱹᱜ ᱧᱩᱛᱩᱢ, ᱥᱚᱨᱤ, ᱟᱠᱚ ᱧᱩᱛᱩᱢ, ᱠᱷᱟᱨᱟᱯᱚᱜ ᱠᱷᱟᱱ ᱫᱚ ᱤᱧᱟᱹᱜ ᱧᱩᱛᱩᱢ᱾ ᱭᱮᱥ᱾ ᱩᱛᱩ ᱠᱚ ᱤᱥᱤᱱ ᱦᱩᱭ ᱠᱟᱱᱟ, ᱱᱤᱛᱚᱜ ᱯᱷᱟᱭᱱᱟᱞᱤ ᱡᱷᱚᱛᱚ ᱦᱚᱲ ᱫᱩᱲᱩᱵ ᱦᱩᱭ ᱠᱟᱱᱟ ᱠᱚ ᱯᱮ ᱦᱚᱲ ᱛᱮ᱾ ᱱᱚᱜᱼᱚᱭ ᱢᱟ ᱫᱚ ᱱᱤᱛᱚᱜ ᱵᱤᱴᱤ ᱵᱷᱩᱞᱟᱹᱣ ᱠᱟᱱᱟᱭ, ᱡᱷᱚᱛᱚ ᱡᱚᱢ ᱞᱮᱜᱮ ᱛᱟᱨᱯᱚᱨ ᱟᱹᱞᱤᱧ ᱡᱚᱢᱟᱞᱤᱧ ᱱᱟ᱾ ᱦᱮᱸ᱾ ᱟᱹᱞᱤᱧ ᱢᱟᱲᱟᱝ ᱯᱮ ᱮᱢᱟ ᱠᱮᱞᱤᱧᱟ ᱛᱚ᱾ ᱦᱮᱸ᱾ ᱟᱹᱞᱤᱧ ᱢᱟᱲᱟᱝ ᱯᱮ ᱮᱢᱟ ᱞᱤᱧᱟ, ᱛᱚᱵᱮ ᱥᱮ ᱜᱤᱫᱽᱨᱟᱹ ᱫᱚᱧ ᱵᱷᱩᱞᱟᱹᱣ ᱫᱟᱲᱮᱭᱟᱭᱟ᱾ ᱚᱱᱟ ᱨᱮᱸᱜᱮᱡ ᱛᱮᱫᱚ ᱜᱤᱫᱽᱨᱟᱹ ᱴᱷᱤᱠ ᱢᱚᱛᱚ ᱵᱟᱹᱧ ᱵᱷᱩᱞᱟᱹᱣ ᱫᱟᱲᱮᱭᱟᱭᱟ᱾ ᱵᱟᱝ, ᱵᱟᱯᱤ, ᱪᱮᱫ ᱞᱮᱠᱟ ᱵᱩᱡᱷᱟᱹᱜ ᱠᱟᱱᱟ? ᱜᱤᱫᱽᱨᱟᱹ ᱴᱷᱤᱠ ᱢᱚᱛᱚ ᱵᱟᱹᱧ ᱵᱷᱩᱞᱟᱹᱣ ᱛᱟᱯᱮ᱾ ᱵᱮᱥ ᱜᱮ ᱵᱩᱡᱷᱟᱹᱜ ᱠᱟᱱᱟ᱾ ᱵᱮᱥ ᱵᱩᱡᱷᱟᱹᱜ ᱠᱟᱱᱟ? ᱠᱟᱹᱢᱤᱭᱟ ᱢᱤᱫ ᱞᱟᱹᱭ ᱢᱮ, ᱟᱫᱚ ᱵᱮᱥ ᱜᱮ ᱵᱩᱡᱷᱟᱹᱜ ᱠᱟᱱᱟ᱾ ᱟᱨ ᱵᱟᱹᱵᱩ, ᱟᱢ ᱞᱟᱹᱭ ᱢᱮ᱾ ᱵᱷᱟᱜᱮ ᱜᱮ ᱦᱩᱭ ᱠᱟᱱᱟ᱾ ᱵᱷᱟᱜᱮ ᱜᱮ? ᱯᱩᱨᱟᱹ ᱦᱟᱸᱰᱮ ᱞᱮᱠᱟ ᱜᱮ ᱵᱩᱡᱷᱟᱹᱜ ᱠᱟᱱᱟ ᱥᱮ ᱟᱞᱜᱟ ᱜᱮ ᱵᱩᱡᱷᱟᱹᱜ ᱠᱟᱱᱟ? ᱦᱟᱸᱰᱮ ᱞᱮᱠᱟ ᱜᱮ᱾ ᱟᱨ ᱟᱢ? ᱤᱧ ᱢᱟ ᱤᱭᱟᱹ ᱨᱮ ᱢᱮᱱᱟᱧᱟ ᱯᱩᱨᱟᱹ᱾ ᱚᱞᱣᱮᱡ ᱴᱮᱥᱴᱤ ᱜᱮ᱾ ᱦᱮᱸ᱾ ᱛᱚ ᱱᱚᱜᱼᱚᱭ ᱨᱤᱵᱷᱤᱭᱩ ᱢᱟ ᱴᱷᱤᱠ ᱴᱷᱟᱠ ᱜᱮ ᱮᱢ ᱠᱮᱜᱼᱟ ᱠᱚ᱾ ᱟᱹᱞᱤᱧ ᱯᱟᱹᱨᱤ ᱡᱚᱢᱟᱞᱤᱧ ᱱᱟᱦᱟᱜ᱾ ᱱᱤᱛᱚᱜ ᱯᱮ ᱦᱚᱲ ᱛᱮ ᱫᱩᱲᱩᱵ ᱟᱠᱟᱱᱟ ᱠᱚ᱾ ᱟᱨ ᱟᱞᱮ ᱯᱮ ᱦᱚᱲ ᱫᱚ ᱯᱚᱨᱮ ᱛᱮ᱾ ᱪᱷᱚᱱᱴᱟ ᱯᱚᱱᱴᱟ᱾ ᱛᱤᱱᱟᱹᱜ ᱮᱠᱥᱯᱨᱮᱥᱚᱱ ᱫᱮᱠᱷᱟᱭᱟ᱾ ᱟᱢ ᱫᱚ ᱵᱟᱞᱮ ᱢᱟᱢᱟᱞᱮ᱾ ᱧᱮᱞ ᱞᱮᱜᱤᱧ ᱡᱮ ᱠᱮᱢᱮᱨᱟ ᱥᱟᱶᱛᱮ ᱢᱩভᱢᱮᱱᱴ ᱠᱟᱱᱟ ᱥᱮ ᱵᱟᱝ᱾ ᱧᱮᱞ ᱛᱟᱵᱚᱱ ᱯᱮ, ᱱᱤᱛᱚᱜ ᱜᱮ ᱡᱟᱹᱯᱤᱫᱟᱭ᱾ 1, 2, 3, ᱥᱴᱟᱨᱴ᱾ ᱱᱚᱜᱼᱚᱭ ᱡᱟᱹᱯᱤᱫ ᱩᱛᱟᱹᱨ ᱠᱮᱫ᱾ ᱛᱤᱠᱤᱱ ᱵᱮᱲᱟ ᱡᱚᱢ ᱵᱟᱲᱟ ᱠᱟᱛᱮ ᱮᱠᱥᱟ ᱡᱟᱹᱯᱤᱫ ᱞᱮᱭᱟ ᱠᱚ ᱡᱚᱛᱚ ᱦᱚᱲ᱾ ᱱᱤᱛᱚᱜ ᱜᱮ ᱢᱟᱱᱮ ᱠᱤᱪᱷᱩ ᱜᱷᱟᱹᱲᱤᱡ ᱞᱟᱦᱟᱨᱮ ᱵᱮᱨᱮᱫ ᱟᱠᱟᱱᱟ ᱠᱚ ᱟᱨ ᱱᱚᱜᱼᱚᱭ ᱱᱩᱭ ᱱᱤᱛᱚᱜ ᱥᱟᱡᱟᱭ ᱠᱟᱱᱟ ᱠᱚ᱾ ᱞᱟᱸᱜᱟ ᱪᱟᱵᱟᱭᱮᱱᱟᱭ ᱯᱮᱱᱴ ᱪᱮᱧᱡᱽ ᱪᱮᱧᱡᱽ ᱛᱮ᱾ ᱟᱨ ᱫᱟᱲᱮ ᱵᱟᱹᱱᱩᱜᱼᱟ, ᱦᱮᱸ? ᱟᱨ ᱩᱱᱟᱹᱜ ᱤᱡ ᱥᱟᱯᱷᱟ ᱥᱟᱯᱷᱟ ᱛᱮ ᱟᱨ ᱫᱟᱲᱮ ᱠᱚ ᱪᱟᱵᱟᱭᱮᱱ ᱛᱟᱭᱟ ᱯᱩᱨᱟᱹ᱾ ᱠᱷᱟᱹᱞᱤ ᱤᱱᱟᱹᱜ ᱡᱮᱠᱷᱟ ᱩᱱᱤ ᱯᱚᱴᱤᱜᱼᱟ ᱟᱨ ᱤᱱᱟᱹᱜ ᱡᱮᱠᱷᱟ ᱥᱟᱯᱷᱟ ᱦᱩᱭᱩᱜ ᱠᱟᱱᱟ᱾ ᱱᱮ, ᱱᱤᱛᱚᱜ ᱵᱟᱱᱟ ᱦᱚᱲ ᱡᱟᱹᱯᱤᱫ ᱵᱤᱱ ᱡᱚᱢ ᱵᱟᱲᱟ ᱠᱟᱛᱮ ᱟᱵᱟᱨ᱾ ᱱᱤᱛᱚᱜ ᱪᱷᱩᱴᱤ ᱮᱢ ᱦᱩᱭᱩᱜᱼᱟ, ᱪᱷᱩᱴᱤ, ᱪᱷᱩᱴᱤ᱾ ᱦᱳᱭ, ᱱᱤᱛᱚᱜ ᱡᱚᱢ ᱵᱤᱱ ᱟᱨ ᱡᱟᱹᱯᱤᱫ ᱵᱤᱱ᱾ ᱴᱟᱴᱟ᱾ ᱮᱛᱚ ᱴᱟᱴᱟ, ᱵᱟᱠᱚ ᱨᱟᱜᱟ, ᱵᱟᱭ ᱵᱟᱠᱚ ᱨᱟᱜᱟ, ᱵᱟᱭ᱾ ᱮᱠᱫᱚᱢ ᱜᱮ ᱛᱷᱤᱨ ᱠᱚᱜ ᱢᱮ᱾ ᱦᱮᱸ, ᱱᱚᱜᱼᱚᱭ ᱵᱟᱯᱤ ᱱᱚᱰᱮ ᱦᱚᱨᱦᱚ ᱠᱟᱫᱮᱭᱟᱭ, ᱵᱟᱯᱤ ᱥᱟᱞᱟᱜ ᱨᱚᱯᱚᱲ ᱠᱟᱱᱟᱭ᱾ ᱮᱭ, ᱳ, ᱵᱟᱠᱚ ᱨᱟᱜᱟ᱾ ᱳ, ᱨᱮᱸᱜᱮᱡ ᱠᱮᱫᱮᱭᱟ᱾ ᱵᱟᱠᱚ ᱨᱟᱜᱟ᱾ ᱵᱟᱥ, ᱱᱚᱝᱠᱟ ᱫᱚᱦᱚ ᱞᱮᱠᱷᱟᱱ ᱫᱚ ᱟᱫᱚ ᱛᱷᱤᱨᱚᱜᱼᱟᱭ᱾ ᱱᱚᱝᱠᱟ ᱫᱚ ᱚᱠᱚᱭ ᱜᱟᱵᱞᱟ ᱠᱟᱭ ᱛᱟᱢᱟ ᱱᱟ? ᱦᱮᱸ, ᱚᱠᱚᱭ ᱜᱟᱵᱞᱟ ᱠᱟᱭ ᱛᱟᱢᱟ? ᱱᱩᱭ ᱫᱚ ᱱᱚᱝᱠᱟ ᱫᱚᱦᱚ ᱞᱮᱠᱷᱟᱱ ᱫᱚ ᱛᱷᱤᱨᱚᱜ ᱜᱮᱭᱟ, ᱜᱤᱛᱤᱡ ᱦᱚᱪᱚ ᱞᱮᱠᱷᱟᱱ, ᱵᱟᱠᱷᱟᱱ ᱱᱚᱨᱢᱟᱞ ᱱᱚᱝᱠᱟ ᱵᱟᱞᱟ ᱠᱚᱞᱮ ᱨᱮ ᱦᱮᱢᱮ ᱞᱮᱠᱷᱟᱱ ᱩᱱᱤ ᱫᱚ ᱨᱟᱜᱟᱭ᱾ ᱟᱨ ᱢᱟ ᱞᱟᱹᱭᱟᱭ ᱱᱚᱝᱠᱟ ᱫᱚ ᱥᱚᱵ ᱥᱚᱢᱚᱭ ᱚᱠᱚᱭ ᱜᱟᱵᱞᱟ ᱠᱟᱭᱟ᱾ ᱧᱮᱞ ᱯᱮ, ᱱᱤᱛᱚᱜ ᱛᱷᱤᱨ ᱮᱱᱟ᱾ ᱩᱱᱤ ᱥᱚᱵ ᱥᱚᱢᱚᱭ ᱱᱚᱝᱠᱟ ᱜᱮ ᱠᱷᱚᱡᱚᱜ ᱜᱮᱭᱟ ᱱᱟ᱾ ᱱᱚᱣᱟ ᱫᱚ ᱦᱚᱥᱯᱤᱴᱟᱞ ᱨᱮ ᱛᱟᱦᱮᱸ ᱥᱚᱢᱚᱭ ᱩᱱᱠᱩ ᱱᱟᱨᱥ ᱠᱚ ᱟᱭᱟ ᱠᱚ ᱯᱟᱹᱨᱠᱟᱹᱣ ᱠᱟᱫᱮᱭᱟ ᱱᱚᱝᱠᱟ, ᱛᱚᱠᱷᱚᱱ ᱠᱷᱚᱱ ᱯᱟᱹᱨᱠᱟᱹᱣ᱾ ᱤᱧ ᱡᱟᱹᱯᱤᱫ ᱥᱟᱱᱟᱧ ᱠᱟᱱᱟ, ᱟᱡ ᱫᱚ ᱵᱟᱝ ᱡᱟᱹᱯᱤᱫ ᱥᱟᱱᱟᱭᱮ ᱠᱟᱱᱟ᱾ ᱴᱷᱤᱠ ᱜᱮᱭᱟ, ᱪᱚᱞᱚ, ᱴᱟᱴᱟ, ᱵᱟᱭ ᱵᱟᱭ, ᱜᱩᱰ ᱱᱟᱭᱤᱴ᱾ ᱫᱮᱠᱷᱟᱣ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱟᱨ ᱱᱩᱭ ᱱᱤᱛᱚᱜ ᱫᱮᱠᱷᱤ ᱛᱤᱨᱮ ᱡᱟᱹᱯᱤᱫᱮᱜᱼᱟᱭ ᱱᱟᱦᱟᱜ, ᱵᱟᱝᱠᱷᱟᱱ ᱛᱮᱦᱮᱧ ᱫᱚ ᱱᱟᱭᱤᱴ ᱰᱤᱭᱩᱴᱤ ᱠᱚᱨᱟᱣ ᱦᱚᱪᱚ ᱵᱚᱱᱟᱭ ᱱᱟᱦᱟᱜ ᱡᱚᱛᱚ ᱦᱚᱲ᱾ ᱢᱟ ᱚᱞᱨᱮᱰᱤ ᱡᱟᱹᱯᱤᱫᱮᱜᱼᱟᱭ᱾ ᱛᱮᱦᱮᱧ ᱫᱚ ᱵᱟᱯᱤ, ᱵᱟᱯᱤ ᱮᱢᱟᱭ ᱢᱮ, ᱵᱟᱯᱤ᱾ ᱵᱟᱯᱤ ᱜᱮ ᱪᱟᱵᱟᱭᱮᱱᱟ, ᱪᱟᱨᱡᱽ ᱪᱟᱵᱟ᱾ ᱪᱚᱞᱚ, ᱴᱟᱴᱟ, ᱴᱟᱴᱟ᱾ ᱴᱟᱴᱟ, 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 ᱴᱟᱴᱟ᱾ ᱛᱷᱤᱨ ᱟᱠᱟᱱᱟᱭ ᱯᱩᱨᱟᱹ᱾